ᱥᱟᱱᱟᱢ ᱠᱷᱚᱱ ᱞᱟᱦᱟᱛᱮ ᱟᱯᱮ ᱠᱚᱣᱟᱜ ᱢᱟᱱᱚᱛ ᱡᱚᱦᱟᱨ᱾ ᱫᱟᱨᱟᱭ ᱠᱟᱱ ᱱᱟᱣᱟᱱᱟᱜ ᱞᱮᱴᱮᱥᱴ ᱵᱷᱤᱰᱤᱭᱳ ᱠᱚ ᱧᱮᱞ ᱞᱟᱹᱜᱤᱫ ᱱᱚᱣᱟ ᱭᱩᱴᱩᱵᱽ ᱪᱮᱱᱮᱞ ᱥᱟᱵᱥᱠᱨᱟᱭᱤᱵ ᱛᱟᱵᱚᱱ ᱯᱮ, ᱥᱟᱶᱛᱮ ᱜᱷᱚᱱᱴᱟ ᱵᱚᱴᱚᱱ ᱦᱚᱸ ᱠᱞᱤᱠ ᱛᱟᱵᱚᱱ ᱯᱮ᱾ ᱛᱮᱦᱮᱧ ᱫᱚᱵᱚᱱ ᱧᱮᱞᱟ ᱥᱟᱱᱛᱟᱲ ᱥᱟᱶᱛᱟ ᱵᱟᱯᱞᱟ ᱨᱮᱱᱟᱜ ᱟᱹᱨᱤᱪᱟᱹᱞᱤ ᱵᱟᱵᱚᱫ ᱛᱮ᱾ ᱱᱚᱣᱟ ᱫᱚ ᱯᱟᱨᱴ 2 ᱠᱟᱱᱟ, ᱟᱨ ᱯᱟᱨᱴ 1 ᱵᱟᱵᱚ ᱧᱮᱞ ᱠᱟᱜ ᱠᱷᱟᱱ ᱰᱤᱥᱠᱨᱤᱯᱥᱚᱱ ᱵᱚᱠᱥ ᱨᱮ ᱵᱷᱤᱰᱤᱭᱳ ᱨᱮᱱᱟᱜ ᱞᱤᱝᱠ ᱢᱮᱱᱟᱜᱼᱟ, ᱚᱸᱰᱮ ᱠᱷᱚᱱ ᱵᱚᱱ ᱧᱮᱞ ᱫᱟᱲᱮᱭᱟᱜᱼᱟ᱾ ᱛᱚ ᱵᱟᱝ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱯᱩᱭᱞᱩ ᱨᱮᱱᱟᱜ ᱠᱩᱠᱞᱤ, ᱵᱟᱯᱞᱟ ᱨᱮ ᱠᱷᱟᱸᱰᱟ ᱞᱩᱜᱽᱲᱤ ᱫᱚ ᱚᱠᱚᱭᱮ ᱧᱟᱢᱟ ᱟᱨ ᱛᱤᱱᱟᱹᱜ? ᱱᱚᱣᱟ ᱨᱮᱱᱟᱜ ᱞᱟᱹᱱᱟᱹᱭ, ᱯᱮ ᱦᱚᱲ ᱠᱚ ᱧᱟᱢᱟ᱾ ᱮᱸᱜᱟᱛ ᱫᱚ 12 ᱢᱚᱠᱟ 12 ᱪᱟᱹᱣᱠᱟᱹ, ᱦᱮᱲᱮ ᱵᱩᱰᱷᱤ ᱫᱚ 10 ᱢᱚᱠᱟ 10 ᱴᱤᱯ, ᱵᱚᱸᱜᱟ ᱦᱟᱛᱚᱢ ᱫᱚ 14 ᱢᱚᱠᱟ 14 ᱪᱟᱹᱣᱠᱟᱹ᱾ ᱫᱚᱥᱟᱨ ᱨᱮᱱᱟᱜ ᱠᱩᱠᱞᱤ, ᱵᱟᱯᱞᱟ ᱥᱤᱸᱫᱽᱨᱟᱹᱫᱟᱱ ᱚᱠᱛᱮ ᱵᱟᱹᱦᱩ ᱠᱩᱲᱤ ᱪᱮᱫᱟᱜ ᱮ ᱴᱩᱴᱩᱨᱤ ᱠᱚᱜᱼᱟ? ᱱᱚᱣᱟ ᱨᱮᱱᱟᱜ ᱞᱟᱹᱱᱟᱹᱭ, ᱞᱤᱴᱟᱹ ᱜᱚᱰᱮᱛ, ᱯᱤᱞᱪᱩ ᱦᱟᱲᱟᱢ ᱯᱤᱞᱪᱩ ᱵᱩᱲᱦᱤ ᱵᱟᱯᱞᱟ ᱨᱮ ᱵᱚᱭᱦᱟ ᱠᱟᱱᱟ ᱠᱤᱱ, ᱧᱮᱯᱮᱞ ᱫᱤᱥᱟᱹ ᱟᱨ ᱥᱚᱨᱚᱢ ᱵᱮᱫ ᱞᱟᱹᱜᱤᱫ ᱯᱤᱞᱪᱩ ᱵᱩᱲᱦᱤ ᱴᱩᱴᱩᱨᱤ ᱦᱚᱪᱚ ᱞᱮᱫᱮᱭᱟ᱾ ᱚᱱᱟ ᱦᱟᱲᱟ ᱜᱮ ᱱᱮᱛᱟᱨ ᱦᱚᱸ ᱢᱮᱱᱟᱜᱼᱟ᱾ ᱛᱮᱥᱟᱨ ᱨᱮᱭᱟᱜ ᱠᱩᱠᱞᱤ, ᱤᱛᱩᱫ ᱥᱤᱸᱫᱩᱨ ᱡᱚᱦᱚᱜ ᱪᱮᱫᱟᱜ ᱢᱟᱨᱟᱝ ᱦᱚᱲ ᱜᱮ ᱫᱟᱹᱣᱲᱟᱹ ᱨᱮ ᱵᱟᱹᱦᱩ ᱠᱚ ᱛᱩᱞᱮᱭᱟ? ᱱᱚᱣᱟ ᱨᱮᱱᱟᱜ ᱞᱟᱹᱱᱟᱹᱭ, ᱢᱟᱨᱟᱝ ᱦᱚᱲ ᱫᱚ ᱵᱚᱸᱜᱟ ᱵᱟᱨᱟᱵᱟᱨᱤ ᱦᱚᱲ ᱠᱟᱱᱟ ᱠᱚ᱾ ᱵᱟᱹᱭᱨᱤ ᱟᱞᱚ ᱠᱚ ᱥᱮᱴᱮᱨ ᱫᱟᱲᱮᱭᱟᱜ ᱢᱟ, ᱚᱱᱟᱛᱮ ᱫᱟᱹᱣᱲᱟᱹ ᱞᱟᱛᱟᱨ ᱨᱮᱠᱚ ᱛᱟᱦᱮᱱᱟ᱾ ᱯᱩᱱ ᱨᱮᱱᱟᱜ ᱠᱩᱠᱞᱤ, ᱟᱡᱷᱱᱟᱨ ᱫᱚ ᱪᱮᱫᱟᱜ ᱡᱟᱶᱟᱭᱮ ᱛᱩᱯᱩᱭᱮᱭᱟ? ᱱᱚᱣᱟ ᱨᱮᱱᱟᱜ ᱞᱟᱹᱱᱟᱹᱭ, ᱞᱟᱦᱟ ᱛᱮᱫᱚ ᱢᱚᱱ ᱢᱤᱞᱚᱱ ᱟᱡᱷᱱᱟᱨ ᱥᱟᱞᱟᱜ ᱜᱮ ᱛᱟᱦᱮᱸ ᱠᱟᱱᱟ᱾ ᱟᱭᱳ ᱵᱟᱵᱟ ᱠᱚᱫᱚ ᱟᱡᱷᱱᱟᱨ ᱠᱷᱚᱱ ᱦᱩᱰᱤᱧ ᱠᱩᱲᱤ ᱵᱟᱹᱦᱩ ᱪᱤᱭᱟᱹ ᱠᱟᱛᱮ ᱥᱟᱹᱜᱩᱱ ᱫᱤᱱ ᱨᱮ ᱵᱟᱯᱞᱟ ᱠᱚ ᱪᱟᱞᱟᱣ ᱮᱱᱟ᱾ ᱟᱡᱷᱱᱟᱨ ᱫᱚ ᱴᱷᱤᱠᱟᱹ ᱠᱟᱛᱮ ᱜᱮ ᱠᱟᱹᱦᱤᱥ ᱛᱮ ᱫᱟᱜ ᱮ ᱫᱩᱞ ᱟᱫᱮᱭᱟ, ᱚᱡᱚᱜ ᱥᱩᱱᱩᱢ ᱥᱟᱥᱟᱝ ᱟᱹᱨᱩᱵ ᱜᱤᱰᱤ ᱞᱟᱹᱜᱤᱫ ᱟᱨ ᱵᱮᱥᱚᱨᱚᱢ ᱮ ᱞᱟᱹᱜᱤᱫ ᱫᱷᱩᱛᱤ ᱮ ᱨᱮᱡ ᱠᱮᱫᱮᱭᱟ᱾ ᱚᱱᱟ ᱦᱮᱣᱟ ᱜᱮ ᱱᱤᱛᱚᱜ ᱦᱚᱸ ᱪᱟᱞᱟᱜ ᱠᱟᱱ ᱜᱮᱭᱟ᱾ ᱢᱚᱬᱮ ᱨᱮᱱᱟᱜ ᱠᱩᱠᱞᱤ, ᱡᱟᱶᱟᱭ ᱠᱚᱲᱟ ᱠᱚᱫᱚ ᱪᱮᱫᱟᱜ ᱠᱚ ᱠᱟᱴᱠᱚᱢ ᱠᱚᱣᱟ? ᱱᱚᱣᱟ ᱨᱮᱱᱟᱜ ᱞᱟᱹᱱᱟᱹᱭ, ᱤᱨᱤᱞ ᱠᱩᱲᱤ ᱠᱟᱱᱟᱭ ᱢᱮᱱᱛᱮ ᱩᱯᱨᱩᱢ ᱡᱟᱶᱟᱭ ᱴᱷᱮᱱ ᱞᱟᱹᱰᱩ ᱠᱤᱨᱤᱧ ᱠᱟᱹᱣᱰᱤ ᱠᱚᱭ ᱟᱨ ᱟᱡ ᱦᱚᱸ ᱪᱷᱟᱛᱟ ᱫᱟᱨᱮ ᱧᱟᱢᱟᱭ ᱢᱟ, ᱚᱱᱟᱛᱮ ᱠᱟᱴᱠᱚᱢ ᱫᱚ᱾